ᱟᱢ ᱥᱟᱱᱛᱤ, 31/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ, ᱜᱩᱱ, ᱥᱩᱠ ᱫᱩᱞᱟᱹᱲ ᱨᱤᱱᱤᱡ ᱫᱟᱨᱦᱟ ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱟᱢ ᱫᱚ ᱠᱟᱱᱟᱢ ᱵᱳᱜᱮ ᱞᱟᱹᱠᱤ ᱜᱤᱫᱟᱹᱨ, ᱪᱮᱫᱟᱜ ᱥᱮ ᱟᱢ ᱥᱟᱢᱟᱝ ᱨᱮ ᱵᱟᱵᱟ ᱱᱤᱡᱮ ᱢᱮᱱᱟᱭᱟ, ᱩᱱᱤᱜᱮ ᱟᱢᱮ ᱟᱸᱡᱚᱢᱟᱢ ᱠᱟᱱᱟ᱾ ᱫᱩᱞᱟᱹᱲ ᱵᱮᱴᱟ, ᱟᱢ ᱫᱚ ᱠᱟᱱᱟᱢ ᱵᱳᱜᱮ ᱞᱟᱹᱠᱤ ᱜᱤᱫᱟᱹᱨ, ᱪᱮᱫᱟᱜ ᱥᱮ ᱟᱢ ᱥᱟᱢᱟᱝ ᱨᱮ ᱱᱤᱡᱮ ᱵᱟᱵᱟ ᱢᱮᱱᱟᱭᱟ, ᱩᱱᱤᱜᱮ ᱟᱢᱮ ᱟᱸᱡᱚᱢᱟᱢ ᱠᱟᱱᱟ᱾ ᱠᱩᱠᱞᱤ, ᱵᱷᱚᱠᱛᱤ ᱢᱟᱨᱜᱽ ᱨᱮᱱᱟᱜ ᱚᱠᱟᱴᱟᱜ ᱠᱟᱹᱢᱤ ᱦᱚᱨᱟ ᱱᱤᱛ ᱟᱯᱮ ᱜᱤᱫᱟᱹᱨ ᱨᱮ ᱵᱟᱝ ᱛᱟᱦᱮᱸ ᱫᱟᱲᱮᱭᱟᱜᱼᱟ? ᱪᱮᱫᱟᱜ? ᱵᱷᱚᱠᱛᱤ ᱢᱟᱨᱜᱽ ᱨᱮᱱᱟᱜ ᱚᱠᱟᱴᱟᱜ ᱠᱟᱹᱢᱤ ᱦᱚᱨᱟ ᱱᱤᱛ ᱟᱯᱮ ᱜᱤᱫᱟᱹᱨ ᱨᱮ ᱵᱟᱝ ᱛᱟᱦᱮᱸ ᱫᱟᱲᱮᱭᱟᱜᱼᱟ? ᱪᱮᱫᱟᱜ? ᱛᱮᱞᱟ, ᱵᱷᱚᱠᱛᱤ ᱢᱟᱨᱜᱽ ᱨᱮ ᱡᱟᱦᱟᱸᱭ ᱵᱚᱸᱜᱟ ᱴᱷᱮᱱ ᱥᱮ ᱫᱮᱵᱤ ᱫᱮᱵᱛᱟ ᱴᱷᱮᱱ ᱪᱟᱞᱟᱣ ᱦᱩᱭᱩᱜᱼᱟ, ᱛᱚ ᱩᱱᱤ ᱴᱷᱮᱱ ᱡᱟᱦᱟᱱᱟᱜ ᱵᱟᱝ ᱡᱟᱦᱟᱱᱟᱜ ᱠᱚᱭ ᱟᱠᱟᱵᱚ ᱛᱟᱦᱮᱱᱟ᱾ ᱚᱠᱚᱭ ᱠᱚᱴᱷᱮᱱ ᱫᱚ ᱫᱷᱚᱱ ᱥᱚᱢᱯᱚᱛᱛᱤ ᱵᱚᱱ ᱠᱷᱚᱡᱚᱜᱼᱟ, ᱚᱠᱚᱭ ᱠᱚᱴᱷᱮᱱ ᱫᱚ ᱜᱤᱫᱽᱨᱟᱹ ᱵᱚᱱ ᱠᱷᱚᱡᱚᱜᱼᱟ, ᱚᱠᱚᱭ ᱠᱚᱴᱷᱮᱱ ᱫᱚ ᱵᱳᱜᱮ ᱡᱟᱦᱟᱱᱟᱜ ᱵᱚᱱ ᱠᱷᱚᱡᱚᱜᱼᱟ᱾ ᱱᱚᱣᱟ ᱠᱚᱭ ᱨᱮᱱᱟᱜ ᱠᱟᱹᱢᱤ ᱦᱚᱨᱟ ᱱᱤᱛ ᱟᱯᱮ ᱜᱤᱫᱟᱹᱨ ᱠᱚᱴᱷᱮᱱ ᱫᱚ ᱵᱟᱝ ᱛᱟᱦᱮᱸ ᱫᱟᱲᱮᱭᱟᱜᱼᱟ᱾ ᱪᱮᱫᱟᱜ ᱥᱮ ᱵᱟᱵᱟ ᱫᱚ ᱥᱟᱹᱜᱩᱱ ᱨᱮ ᱥᱟᱱᱟᱢ ᱠᱚ ᱫᱷᱤᱱᱩ ᱜᱟᱹᱭ ᱮ ᱵᱮᱱᱟᱣ ᱟᱠᱟᱫ ᱵᱚᱱᱟ᱾ ᱵᱟᱵᱟ ᱫᱚ ᱥᱟᱹᱜᱩᱱ ᱨᱮ ᱥᱟᱱᱟᱢ ᱠᱚ ᱫᱷᱮᱱᱩ ᱜᱟᱹᱭ ᱮ ᱵᱮᱱᱟᱣ ᱟᱠᱟᱫ ᱵᱚᱱᱟ᱾ ᱟᱯᱮ ᱫᱚ ᱵᱟᱵᱟ ᱥᱚᱢᱟᱱ ᱡᱷᱚᱛᱚ ᱠᱚᱣᱟᱜ ᱢᱚᱱᱮ ᱟᱸᱥ ᱯᱩᱨᱟᱹᱣ ᱟᱱ ᱠᱟᱱᱟ ᱯᱮ᱾ ᱟᱯᱮ ᱠᱚᱫᱚ ᱵᱟᱵᱟ ᱥᱚᱢᱟᱱ ᱡᱷᱚᱛᱚ ᱠᱚᱣᱟᱜ ᱢᱚᱱᱮ ᱟᱸᱥ ᱯᱩᱨᱟᱹᱣ ᱟᱱ ᱠᱟᱱᱟ ᱯᱮ᱾ ᱟᱯᱮ ᱫᱚ ᱟᱯᱮ ᱪᱮᱛᱟᱱ ᱨᱮ ᱚᱠᱟ ᱦᱚᱸ ᱟᱸᱥ ᱵᱟᱝ ᱯᱮ ᱫᱚᱦᱚ ᱫᱟᱲᱮᱭᱟᱜᱼᱟ᱾ ᱟᱯᱮ ᱯᱮ ᱵᱟᱲᱟᱭᱟ, ᱡᱚ ᱵᱤᱞᱤ ᱮᱢᱚᱜ ᱟᱹᱱᱤᱡ ᱢᱤᱫᱴᱟᱝ ᱜᱮ ᱫᱟᱛᱟ ᱵᱟᱵᱟ ᱢᱮᱱᱟᱭᱟ, ᱡᱟᱦᱟᱸᱭ ᱩᱭᱦᱟᱹᱨ ᱞᱮᱠᱷᱟᱱ ᱜᱮ ᱧᱟᱢᱚᱜᱼᱟ᱾ ᱚᱱᱟᱛᱮ ᱠᱚᱠᱚᱭ ᱨᱮᱱᱟᱜ ᱯᱟᱹᱨᱠᱟᱹᱣ ᱠᱟᱹᱢᱤ ᱦᱚᱨᱟ ᱠᱚ ᱢᱩᱪᱟᱹᱫᱚᱜᱼᱟ᱾ ᱡᱟᱦᱟᱸᱭ ᱩᱭᱦᱟᱹᱨ ᱞᱮᱠᱷᱟᱱ ᱜᱮ ᱧᱟᱢᱚᱜᱼᱟ᱾ ᱚᱱᱟᱛᱮ ᱠᱚᱠᱚᱭ ᱨᱮᱱᱟᱜ ᱯᱟᱹᱨᱠᱟᱹᱣ ᱠᱟᱹᱢᱤ ᱦᱚᱨᱟ ᱠᱚ ᱢᱩᱪᱟᱹᱫ ᱩᱛᱟᱹᱨᱚᱜᱼᱟ᱾ ᱥᱮᱨᱮᱧ ᱢᱮᱱᱟᱜᱼᱟ, ᱟᱢᱜᱮ ᱥᱤᱵ ᱟᱭᱳ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱠᱤᱥᱩᱱᱯᱩᱨᱤ ᱛᱮ ᱪᱟᱞᱟᱣ ᱞᱟᱹᱜᱤᱫ ᱯᱩᱨᱟᱹᱥᱟᱹᱛ ᱟᱹᱰᱤ ᱜᱟᱱ ᱱᱟᱯᱟᱭ ᱠᱚᱨᱟᱣ ᱦᱩᱭᱩᱜᱼᱟ᱾ ᱥᱚ ᱥᱤᱬᱤᱡ ᱛᱟᱦᱮᱱ ᱟᱱᱟᱜ ᱯᱟᱹᱨᱠᱟᱹᱣ ᱠᱚ ᱵᱚᱫᱚᱞ ᱠᱟᱛᱮ ᱥᱟᱨᱪᱟ ᱵᱟᱝ ᱮᱲᱮ ᱵᱮᱱᱟᱣ ᱦᱩᱭᱩᱜᱼᱟ᱾ ᱠᱤᱥᱩᱱᱯᱩᱨᱤ ᱛᱮ ᱪᱟᱞᱟᱣ ᱞᱟᱹᱜᱤᱫ ᱯᱩᱨᱟᱹᱥᱟᱹᱛ ᱟᱹᱰᱤ ᱜᱟᱱ ᱱᱟᱯᱟᱭ ᱠᱚᱨᱟᱣ ᱦᱩᱭᱩᱜᱼᱟ᱾ ᱥᱚ ᱥᱤᱬᱤᱡ ᱛᱟᱦᱮᱱ ᱟᱱᱟᱜ ᱯᱟᱹᱨᱠᱟᱹᱣ ᱠᱚ ᱵᱚᱫᱚᱞ ᱠᱟᱛᱮ ᱥᱟᱨᱪᱟ ᱵᱟᱝ ᱮᱲᱮ ᱵᱮᱱᱟᱣ ᱦᱩᱭᱩᱜᱼᱟ᱾ ᱫᱚᱥᱟᱨ, ᱵᱩᱫᱽᱫᱷᱤ ᱫᱟᱲᱮᱛᱮ ᱩᱭᱦᱟᱹᱨ ᱨᱮᱱᱟᱜ ᱥᱤᱲᱤ ᱨᱮ ᱫᱮᱡ ᱦᱩᱭᱩᱜᱼᱟ᱾ ᱥᱤᱲᱤ ᱨᱮ ᱫᱮᱡ ᱞᱮᱱᱠᱷᱟᱱ ᱜᱮ ᱟᱛᱷᱟᱢ ᱥᱩᱠ ᱨᱮᱱᱟᱜ ᱟᱹᱭᱠᱟᱹᱣ ᱦᱩᱭᱩᱜᱼᱟ᱾ ᱵᱩᱫᱽᱫᱷᱤ ᱫᱟᱲᱮᱛᱮ ᱩᱭᱦᱟᱹᱨ ᱨᱮᱱᱟᱜ ᱥᱤᱲᱤ ᱨᱮ ᱫᱮᱡᱚᱜ ᱦᱩᱭᱩᱜᱼᱟ᱾ ᱥᱤᱲᱤ ᱨᱮ ᱫᱮᱡ ᱞᱮᱱᱠᱷᱟᱱ ᱜᱮ ᱟᱛᱷᱟᱢ ᱥᱩᱠ ᱥᱟᱱᱛᱤ ᱨᱮᱱᱟᱜ ᱟᱹᱭᱠᱟᱹᱣ ᱦᱤᱡᱩᱜᱼᱟ᱾ ᱛᱷᱩᱢ, ᱥᱚᱱᱛᱚᱨ ᱟᱨ ᱪᱮᱠᱤᱝ ᱨᱮᱱᱟᱜ ᱟᱹᱨᱤ ᱛᱟᱞᱟᱛᱮ ᱵᱟᱹᱲᱤᱡ ᱨᱮᱱᱟᱜ ᱚᱞ ᱛᱚᱞ ᱠᱷᱟᱛᱟ ᱠᱚ ᱢᱩᱪᱟᱹᱫ ᱠᱟᱜ ᱟᱹᱱᱤᱡ ᱢᱟᱪᱮᱫ ᱥᱟᱱᱟᱢ ᱫᱟᱲᱮᱭᱟᱱᱤᱡ ᱵᱷᱟᱹᱵᱤᱜ ᱢᱮ᱾ ᱥᱚᱱᱛᱚᱨ ᱟᱨ ᱪᱮᱠᱤᱝ ᱨᱮᱱᱟᱜ ᱟᱹᱨᱤ ᱛᱟᱞᱟᱛᱮ ᱵᱟᱹᱲᱤᱡ ᱨᱮᱱᱟᱜ ᱚᱞ ᱛᱚᱞ ᱠᱷᱟᱛᱟ ᱠᱚ ᱢᱩᱪᱟᱹᱫ ᱠᱟᱜ ᱟᱹᱱᱤᱡ ᱢᱟᱪᱮᱫ ᱥᱟᱱᱟᱢ ᱫᱟᱲᱮᱭᱟᱱᱤᱡ ᱵᱷᱟᱹᱵᱤᱜ ᱢᱮ᱾ ᱵᱟᱝ ᱮᱲᱮ ᱡᱤᱭᱚᱱ ᱨᱮ ᱵᱟᱹᱲᱤᱡ ᱩᱱᱩᱭᱦᱟᱹᱨ, ᱵᱟᱹᱲᱤᱡ ᱨᱚᱲ, ᱵᱟᱹᱲᱤᱡ ᱠᱟᱹᱢᱤ ᱟᱹᱰᱤ ᱜᱟᱱ ᱚᱠᱛᱚᱭ ᱟᱫ ᱚᱪᱚ ᱠᱟᱢᱟ᱾ ᱛᱤᱱᱟᱹᱜ ᱩᱯᱟᱹᱭ ᱮᱢ ᱠᱷᱚᱡᱚᱜᱼᱟ, ᱩᱱᱟᱹᱜ ᱫᱚ ᱚᱦᱚᱢ ᱫᱟᱲᱮᱭᱟᱜᱼᱟ᱾ ᱵᱟᱹᱲᱤᱡᱚᱜ ᱨᱮᱱᱟᱜ ᱚᱞ ᱛᱚᱞ ᱠᱷᱟᱛᱟ ᱥᱚᱯᱚᱦᱚᱫ ᱵᱮᱱᱟᱣ ᱵᱟᱝ ᱜᱮ ᱦᱩᱭ ᱚᱪᱚᱣᱟᱢᱟᱭ᱾ ᱚᱱᱟᱛᱮ ᱡᱚᱛᱷᱟᱛ ᱱᱚᱣᱟ ᱩᱭᱦᱟᱹᱨ ᱨᱮ ᱛᱟᱦᱮᱱ ᱢᱮ ᱡᱮ ᱤᱧ ᱫᱚ ᱢᱟᱪᱮᱫ ᱥᱟᱱᱟᱢ ᱫᱟᱲᱮᱭᱟᱱᱤᱡ ᱠᱟᱹᱱᱟᱹᱧ᱾ ᱫᱟᱲᱮ ᱢᱮᱱᱟᱜ ᱠᱷᱟᱱ ᱡᱟᱦᱟᱸ ᱜᱮᱢ ᱠᱷᱚᱡᱚᱜᱼᱟ, ᱚᱱᱟ ᱜᱮᱢ ᱠᱚᱨᱟᱣ ᱫᱟᱲᱮᱭᱟᱜᱼᱟ᱾ ᱥᱩᱢᱩᱝ ᱫᱷᱟᱣ ᱫᱷᱟᱣ ᱥᱚᱱᱛᱚᱨ ᱠᱚᱢ, ᱥᱩᱢᱩᱝ ᱫᱷᱟᱣ ᱫᱷᱟᱣ ᱥᱚᱱᱛᱚᱨ ᱠᱚᱢ, ᱡᱮᱞᱮᱠᱟ ᱯᱟᱲᱦᱟᱣ ᱚᱠᱛᱚ ᱵᱟ ᱚᱢᱨᱤᱛ ᱵᱮᱲᱟ ᱨᱮᱱᱟᱜ ᱩᱱᱩᱭᱦᱟᱹᱨ ᱚᱠᱛᱚ᱾ ᱥᱚᱱᱛᱚᱨ ᱡᱷᱚᱛᱚ ᱜᱮᱵᱚᱱ ᱫᱚᱦᱚ ᱠᱚᱣᱟ᱾ ᱚᱱᱠᱟ ᱜᱮ ᱛᱟᱞᱟ ᱛᱟᱞᱟ ᱠᱚᱨᱮ ᱦᱚᱸ ᱥᱚᱱᱛᱚᱨ ᱟᱨ ᱪᱮᱠᱤᱝ ᱨᱮᱱᱟᱜ ᱟᱹᱨᱤ ᱟᱯᱱᱟᱨ ᱢᱮ, ᱛᱚ ᱵᱟᱹᱲᱤᱡ ᱨᱮᱱᱟᱜ ᱚᱞ ᱛᱚᱞ ᱢᱮᱱᱟᱜ ᱠᱷᱟᱛᱟ ᱨᱮ ᱡᱷᱚᱛᱚ ᱢᱩᱪᱟᱹᱫ ᱩᱛᱟᱹᱨᱚᱜᱼᱟ᱾ ᱦᱤᱛᱞᱟᱹᱭ ᱨᱟᱡᱽᱨᱤᱥᱤ ᱵᱮᱱᱟᱣ ᱮᱢ ᱠᱷᱚᱡᱚᱜ ᱠᱟᱱᱟ, ᱛᱚ ᱵᱟᱝ ᱮᱲᱮ ᱡᱤᱭᱚᱱ ᱠᱚᱣᱟᱜ ᱛᱷᱩᱢ ᱛᱮ ᱟᱢᱟᱜ ᱩᱭᱦᱟᱹᱨ ᱠᱚ ᱵᱤᱱ ᱟᱡᱷᱟᱴ ᱵᱮᱱᱟᱣ ᱢᱮ᱾ ᱨᱟᱡᱽᱨᱤᱥᱤ ᱵᱮᱱᱟᱣ ᱮᱢ ᱠᱷᱚᱡᱚᱜ ᱠᱟᱱᱟ, ᱛᱚ ᱵᱟᱝ ᱮᱲᱮ ᱡᱤᱣᱤ ᱠᱚᱣᱟᱜ ᱛᱷᱩᱢ ᱛᱮ ᱟᱢᱟᱜ ᱩᱭᱦᱟᱹᱨ ᱠᱚ ᱵᱤᱱ ᱟᱡᱷᱟᱴ ᱵᱮᱱᱟᱣ ᱢᱮ᱾ ᱨᱟᱡᱽᱨᱤᱥᱤ ᱵᱮᱱᱟᱣ ᱮᱢ ᱠᱷᱚᱡᱚᱜ ᱠᱟᱱᱟ, ᱛᱚ ᱵᱟᱝ ᱮᱲᱮ ᱡᱤᱣᱤ ᱠᱚᱣᱟᱜ ᱛᱷᱩᱢ ᱛᱮ ᱟᱢᱟᱜ ᱩᱭᱦᱟᱹᱨ ᱠᱚ ᱵᱤᱱ ᱟᱡᱷᱟᱴ ᱵᱮᱱᱟᱣ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾